ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ᱾ ᱟᱨ ᱟᱹᱵᱤᱱᱟᱜ ᱧᱩᱛᱩᱢ? ᱟᱞᱤᱥᱟ᱾ ᱡᱚᱦᱟᱨ ᱜᱮ᱾ ᱟᱨ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱨᱚᱥᱢᱤ ᱱᱟᱭᱮᱠ᱾ ᱡᱚᱦᱟᱨ ᱜᱮ᱾ ᱟᱨ ᱟᱹᱵᱤᱱᱟᱜ ᱧᱩᱛᱩᱢ? ᱢᱟᱢᱟ ᱱᱟᱭᱮᱠ᱾ ᱟᱨ ᱚᱠᱟ ᱠᱷᱚᱱ ᱵᱤᱱ ᱦᱮᱡ ᱟᱠᱟᱱᱟ? ᱟᱞᱮ ᱫᱚ ᱵᱟᱞᱤᱡᱚᱭ ᱛᱮᱞᱮ ᱦᱮᱡ ᱟᱠᱟᱱᱟ᱾ ᱟᱹᱞᱤᱧ ᱫᱚ ᱥᱟᱱᱵᱮᱞ ᱯᱟᱦᱟᱲᱤ ᱠᱷᱚᱱ ᱞᱤᱧ ᱦᱮᱡ ᱟᱠᱟᱱᱟ᱾ ᱟᱨ ᱟᱹᱵᱤᱱᱟᱜ ᱧᱩᱛᱩᱢ? ᱠᱟᱯᱩᱨᱟ ᱢᱟᱨᱰᱤ᱾ ᱟᱨ ᱚᱠᱟ ᱠᱷᱚᱱ ᱵᱤᱱ ᱦᱮᱡ ᱟᱠᱟᱱᱟ? ᱵᱮᱞᱯᱟᱦᱟᱲᱤ ᱠᱷᱚᱱᱟᱜ ᱜᱮᱞᱤᱧ ᱦᱮᱡ ᱟᱠᱟᱱᱟ᱾ ᱯᱮᱲᱟ ᱚᱲᱟᱜ ᱪᱮ ᱱᱚᱝᱠᱟ? ᱵᱟᱝ, ᱟᱞᱮ ᱚᱲᱟᱜ᱾ ସୀତାମଣି ନାୟକ। ଆଉ ଏଠି ଯୋଉ ପାତା ହଉଛି, ଏଟା ଦେଖିକି କେମିତି ଲାଗିଲା? ଭଲ। ᱯᱩᱭᱞᱩ ᱨᱮ ᱥᱟᱱᱟᱢ ᱠᱚ ᱡᱚᱦᱟᱨ ᱟᱨ ᱡᱚᱛᱚ ᱠᱚᱜᱮ ᱥᱟᱹᱜᱩᱱ ᱫᱟᱨᱟᱢ ᱱᱚᱣᱟ ᱢᱤᱥᱴᱟᱨ ᱫᱮᱵ ᱫᱮᱵᱨᱟᱡᱽ ᱵᱞᱚᱜ ᱪᱮᱱᱮᱞ ᱨᱮ᱾ ᱟᱨ ᱛᱮᱦᱮᱧ ᱟᱯᱮ ᱠᱚᱴᱷᱮᱱ ᱟᱨ ᱢᱤᱫᱴᱮᱱ ᱵᱷᱤᱰᱤᱭᱳ ᱠᱚ ᱞᱤᱧ ᱦᱮᱡ ᱟᱠᱟᱱᱟ, ᱡᱟᱦᱟᱸ ᱠᱤ ᱵᱷᱟᱹᱫᱩ ᱟᱹᱛᱩ ᱨᱮ ᱰᱷᱟᱵᱩᱞ ᱯᱟᱛᱟ ᱮᱱᱮᱡ ᱦᱩᱭᱩᱜ ᱠᱟᱱᱟ᱾ ᱟᱫᱚ ᱚᱱᱟ ᱤᱫᱤ ᱠᱟᱛᱮ ᱜᱮ ᱛᱮᱦᱮᱧ ᱵᱞᱚᱜ ᱵᱷᱤᱰᱤᱭᱳ ᱞᱤᱧ ᱵᱮᱱᱟᱣᱮᱫᱼᱟ᱾ ᱛᱚᱵᱮ ᱫᱮᱞᱟ ᱵᱚᱱ ᱚᱸᱰᱮ ᱛᱤᱱᱟᱹᱜ ᱨᱟᱹᱥᱠᱟᱹ ᱨᱚᱢᱚᱡᱽ ᱦᱩᱭᱩᱜ ᱠᱟᱱᱟ, ᱛᱤᱱᱟᱹᱜ ᱠᱚ ᱵᱷᱤᱲ ᱟᱠᱟᱱᱟ, ᱚᱱᱟᱧ ᱫᱮᱠᱷᱟᱣ ᱟᱯᱮ ᱠᱟᱱᱟ, ᱟᱨ ᱪᱮᱫ ᱞᱮᱠᱟ ᱦᱩᱭᱩᱜ ᱠᱟᱱᱟ, ᱚᱱᱟ ᱠᱚᱧ ᱫᱮᱠᱷᱟᱣ ᱟᱯᱮ ᱠᱟᱱᱟ᱾ ᱛᱚᱵᱮ ᱫᱮᱞᱟ ᱵᱚᱱ ᱡᱟᱹᱥᱛᱤ ᱵᱟᱝᱠᱷᱟᱱ ᱫᱚ ᱚᱱᱟ ᱞᱟᱦᱟ ᱥᱮᱫ ᱜᱤᱧ ᱫᱮᱠᱷᱟᱣ ᱟᱵᱚᱱ ᱠᱟᱱᱟ᱾ ᱛᱚᱵᱮ ᱱᱟᱦᱟᱜ ᱜᱟᱛᱮ ᱠᱚ, ᱱᱚᱛᱮ ᱨᱮ ᱵᱤᱴᱤ ᱛᱤᱠᱤᱱ ᱞᱤᱧ ᱧᱟᱢ ᱟᱠᱟᱫ ᱠᱤᱱᱟ, ᱱᱩᱠᱤᱱ ᱦᱚᱸ ᱱᱚᱣᱟ ᱮᱱᱮᱡ ᱵᱤᱥᱚᱭ ᱛᱮ ᱠᱤᱪᱷᱩ ᱱᱟᱜ ᱵᱚ ᱠᱩᱞᱤ ᱧᱚᱜ ᱠᱤᱱᱟ᱾ ᱛᱚᱵᱮ ᱱᱟᱦᱟᱜ ᱵᱤᱴᱤ, ᱟᱹᱵᱤᱱᱟᱜ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱥᱟᱱᱵᱮᱞ ᱯᱟᱦᱟᱲᱤ ᱠᱷᱚᱱ ᱞᱤᱧ ᱦᱮᱡ ᱟᱠᱟᱱᱟ᱾ ᱟᱨ ᱟᱹᱵᱤᱱᱟᱜ ᱧᱩᱛᱩᱢ? ᱠᱟᱯᱩᱨᱟ ᱢᱟᱨᱰᱤ᱾ ᱟᱨ ᱱᱚᱰᱮ ᱫᱚ ᱯᱮᱲᱟ ᱚᱲᱟᱜ ᱵᱤᱱ ᱦᱮᱡ ᱟᱠᱟᱱᱟ? ᱵᱟᱝ ᱜᱮ, ᱱᱚᱰᱮ ᱟᱹᱛᱩ ᱛᱟᱞᱮ ᱥᱩᱨ ᱜᱮᱭᱟ ᱛᱚ, ᱚᱱᱟ ᱪᱤᱠᱟᱹ ᱦᱮᱡ ᱟᱠᱟᱱᱟᱞᱮ᱾ ᱟᱹᱛᱩ ᱠᱷᱚᱱ ᱜᱮᱵᱤᱱ ᱦᱮᱡ ᱟᱠᱟᱱᱟ? ᱦᱳᱭ᱾ ᱟᱨ ᱡᱟᱦᱟᱸ ᱱᱚᱰᱮ ᱮᱱᱮᱡ ᱞᱮᱫᱟ ᱵᱤᱱ ᱪᱮ ᱵᱟᱝᱟ? ᱮᱱᱮᱡ ᱞᱮᱫᱟ ᱞᱤᱧ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱥᱚᱠᱛᱚ ᱞᱤᱧ ᱮᱱᱮᱡ ᱠᱮᱜᱼᱟ᱾ ᱥᱚᱠᱛᱚ ᱵᱤᱱ ᱮᱱᱮᱡ ᱜᱮᱭᱟ᱾ ᱟᱨ ᱱᱚᱰᱮ ᱡᱟᱦᱟᱸ ᱮᱱᱮᱡ ᱵᱤᱥᱚᱭ ᱛᱮ ᱠᱤᱪᱷᱩ ᱱᱟᱜ ᱵᱤᱱ ᱞᱟᱹᱭ ᱧᱚᱜᱟ, ᱱᱚᱰᱮ ᱢᱟᱲᱟᱝ ᱫᱷᱟᱣ ᱱᱚᱝᱠᱟ ᱜᱮ ᱦᱩᱭ ᱞᱮᱱᱟ? ᱦᱚᱸ, ᱦᱩᱭ ᱞᱮᱱᱟ᱾ ᱟᱨ ᱢᱟᱲᱟᱝ ᱫᱷᱟᱣ ᱠᱷᱚᱱ ᱱᱤᱭᱟᱹ ᱫᱷᱟᱣ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ, ᱚᱱᱟ ᱵᱤᱱ ᱞᱟᱹᱭ ᱧᱚᱜᱟ? ᱟᱹᱰᱤ ᱨᱟᱹᱥᱠᱟᱹ ᱞᱤᱧ ᱵᱩᱡᱷᱟᱹᱣ ᱠᱟᱜᱼᱟ, ᱩᱱ ᱡᱚᱠᱷᱟᱡ ᱦᱚᱸ ᱱᱚᱝᱠᱟ ᱜᱮ ᱵᱷᱤᱲ ᱠᱚ ᱛᱟᱦᱮᱸ ᱠᱟᱱᱟ᱾ ᱟᱹᱰᱤ ᱟᱹᱰᱤ ᱥᱟᱨᱦᱟᱣ ᱤᱧ ᱥᱮᱫ ᱠᱷᱚᱱ᱾ ᱥᱟᱨᱦᱟᱣ ᱵᱤᱴᱤ ᱛᱤᱠᱤᱱ ᱦᱟᱸᱜ ᱠᱤᱱ ᱞᱟᱹᱭ ᱟᱸᱡᱚᱢᱟᱫ ᱵᱚᱱᱟ, ᱛᱚᱵᱮ ᱫᱮᱞᱟ ᱟᱨᱦᱚᱸ ᱚᱱᱠᱟ ᱜᱮᱵᱚ ᱠᱩᱞᱤ ᱠᱚᱣᱟ ᱱᱟᱦᱟᱜ᱾ ᱛᱚᱵᱮ ᱱᱟᱦᱟᱜ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱦᱚᱸ, ᱡᱚᱦᱟᱨ ᱜᱮ᱾ ᱟᱨ ᱟᱹᱵᱤᱱᱟᱜ ᱧᱩᱛᱩᱢ? ᱟᱞᱤᱥᱟ᱾ ᱟᱨ ᱟᱹᱛᱩ ᱫᱚ? ᱵᱷᱟᱫᱩᱣᱟᱹ᱾ ᱵᱷᱟᱹᱫᱩᱣᱟᱹ, ᱱᱚᱰᱮ ᱜᱮ ᱯᱟᱪᱮ᱾ ᱟᱨ ᱡᱟᱦᱟᱸ ᱱᱚᱰᱮ ᱮᱱᱮᱡ ᱦᱩᱭᱩᱜ ᱠᱟᱱᱟ ᱰᱷᱟᱵᱩᱞ ᱯᱟᱛᱟ, ᱚᱱᱟ ᱤᱫᱤ ᱠᱟᱛᱮ ᱟᱹᱵᱤᱱ ᱦᱚᱸ ᱠᱤᱪᱷᱩ ᱵᱤᱱ ᱞᱟᱹᱭ ᱧᱚᱜᱟ, ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱠᱤᱪᱷᱩ ᱨᱟᱥᱟ ᱜᱮ ᱟᱫᱟᱣ ᱛᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱮᱱᱮᱡ ᱢᱟ ᱛᱟᱵᱚᱱ᱾ ᱛᱚᱵᱮ ᱫᱮᱞᱟ ᱵᱚᱱ ᱱᱚᱝᱠᱟ ᱜᱮ ᱟᱨᱦᱚᱸ ᱞᱟᱦᱟ ᱥᱮᱫ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱨᱚᱥᱢᱤ ᱱᱟᱭᱮᱠ᱾ ᱟᱨ ᱟᱹᱛᱩ ᱫᱚ? ᱵᱟᱞᱤᱪᱩᱣᱟ᱾ ᱟᱨ ᱮᱱᱮᱡ ᱜᱮᱭᱟ ᱪᱮ ᱵᱤᱱ ᱵᱟᱝᱟ? ᱵᱟᱹᱞᱤᱧ ᱮᱱᱮᱡ ᱟᱠᱟᱫᱟ᱾ ᱵᱟᱹᱵᱤᱱ ᱮᱱᱮᱡ ᱟᱠᱟᱫᱼᱟ? ᱟᱨ ᱟᱹᱰᱤ ᱥᱟᱹᱨᱫᱤ ᱠᱚ ᱮᱱᱮᱡ ᱠᱟᱱ ᱫᱚ᱾ ᱮᱱᱮᱡ ᱟᱹᱞᱤᱧ ᱛᱟᱭᱚᱢ ᱛᱮ᱾ ᱛᱟᱭᱚᱢ ᱛᱮ᱾ ᱟᱨ ᱱᱚᱰᱮ ᱡᱟᱦᱟᱸ ᱠᱚ ᱮᱱᱮᱡ ᱠᱟᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱟ? ᱱᱚᱣᱟ ᱡᱟᱦᱟᱸ ᱰᱷᱟᱵᱩᱞ ᱯᱟᱛᱟ ᱠᱚ ᱫᱚᱦᱚ ᱠᱟᱜᱼᱟ, ᱚᱱᱟ ᱤᱫᱤ ᱠᱟᱛᱮ ᱠᱤᱪᱷᱩ ᱵᱤᱱ ᱞᱟᱹᱭᱟ, ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱱᱚᱣᱟ ᱮᱱᱮᱡ ᱧᱮᱞᱛᱮ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ ᱵᱤᱱ ᱵᱩᱡᱷᱟᱹᱣᱟ᱾ ᱟᱨ ᱱᱚᱝᱠᱟ ᱜᱮ ᱚᱠᱟ ᱠᱚᱨᱮ ᱵᱤᱱ ᱮᱱᱮᱡ ᱞᱮᱫᱼᱟ ᱪᱮ ᱱᱚᱰᱮ ᱜᱮ ᱱᱚᱝᱠᱟ ᱜᱮ ᱱᱟᱦᱟᱜ ᱯᱷᱟᱥᱴ ᱵᱤᱱ ᱦᱮᱡ ᱮᱱᱟ? ᱱᱚᱝᱠᱟ ᱜᱮᱞᱤᱧ, ᱱᱚᱰᱮ ᱜᱮᱞᱤᱧ ᱧᱮᱞ ᱟᱠᱟᱫ ᱱᱚᱝᱠᱟ ᱮᱱᱮᱡ ᱫᱚ᱾ ᱟᱨ ᱚᱱᱠᱟ ᱵᱟᱹᱵᱤᱱ ᱥᱮᱱ ᱵᱟᱲᱟ ᱠᱟᱱᱟ ᱚᱠᱟ ᱠᱚᱨᱮ? ᱚᱠᱟᱨᱮ ᱵᱟᱹᱞᱤᱧ ᱥᱮᱱ ᱟᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚᱵᱮ ᱜᱟᱛᱮ ᱠᱚ, ᱫᱟᱹᱭ ᱛᱟᱹᱠᱤᱱ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚᱵᱮ ᱫᱮᱞᱟ ᱟᱨᱦᱚᱸ ᱚᱱᱠᱟ ᱜᱮ ᱱᱟᱦᱟᱜ ᱚᱱᱠᱟ ᱞᱟᱦᱟ ᱥᱮᱫ ᱵᱚ ᱪᱟᱞᱟᱜᱼᱟ᱾ ᱛᱚᱵᱮ ᱱᱟᱦᱟᱜ ᱜᱟᱛᱮ ᱠᱚ, ᱱᱚᱛᱮ ᱨᱮ ᱵᱤᱴᱤ ᱛᱟᱹᱠᱤᱱ ᱞᱤᱧ ᱧᱟᱢ ᱟᱠᱟᱫ ᱠᱤᱱᱟ, ᱱᱩᱠᱤᱱ ᱦᱚᱸ ᱵᱚ ᱠᱩᱞᱤ ᱧᱚᱜ᱾ ରାଇହର। ଆପଣଙ୍କ ନାଁ? ସୀତାମଣି ନାୟକ। ଆଉ ଏଠି ଯୋଉ ପାତା ହଉଛି, ଏଟା ଦେଖିକି କେମିତି ଲାଗିଲା? ଭଲ। ଭଲ ଲାଗିଲା? First time. ଏଠି ଫାର୍ଷ୍ଟ ଟାଇମ୍? ଆଉ ସେମିତି କେଠି ଦେଖିନ? ନାଇଁ। ଆଉ ଯେ ପାତା ନାଚ ହଉଛି, ଏଠି ନାଚିଲ କି ନା ନାଇଁ? ନାଇଁ। ନାଇଁ? ଆଉ ଏଇ ପାତା ନାଚ ଜାଣିଛ ନା ନାଇଁ? ଜାଣିଛୁ। ଜାଣିଛ ହେଲେ ନାଚିନ? ନାଇଁ। ନାଚିବା କଥା ନା। ଠିକ୍ ଅଛି। ଆଉ ଯଦି ସେମିତି ହେବ, ଆଉ ଇଣ୍ଟରେଷ୍ଟ ନାହିଁ କି? ଅଛି ଯେ। ଅଛି ଯେ, ହେଲେ ମନ ହେଲାନି। ଠିକ୍ ଅଛି, ଆଉ ଯଦି ସେମିତି କେଉଁଠି ହେବ, ସେମିତି ନାଚିବ, ଟ୍ରାଏ କରିବ᱾ ᱴᱷᱤᱠ ᱜᱮᱭᱟ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱤᱭᱟᱹᱛᱮ ᱟᱵᱚ ᱥᱟᱱᱛᱟᱲ ᱠᱟᱞᱪᱟᱨ ᱮᱱᱮᱡ ᱠᱚ ᱠᱩᱥᱤᱭᱟᱜ ᱠᱟᱱᱟ ᱟᱨ ᱱᱚᱝᱠᱟ ᱜᱮ ᱥᱟᱯᱳᱨᱴᱮᱰ ᱵᱚᱱᱟ ᱠᱚ᱾ ᱡᱩᱫᱤ ᱟᱨᱦᱚᱸ ᱚᱱᱠᱟ ᱜᱮ ᱥᱟᱯᱳᱨᱴ ᱢᱮᱱᱠᱷᱟᱱ ᱟᱹᱰᱤ ᱟᱹᱰᱤ ᱨᱟᱹᱥᱠᱟᱹ ᱠᱟᱛᱷᱟ᱾ ᱛᱚᱵᱮ ᱫᱮᱞᱟ ᱚᱱᱠᱟ ᱜᱮ ᱱᱟᱦᱟᱜ ᱟᱨᱦᱚᱸ ᱞᱟᱦᱟ ᱥᱮᱫ ᱤᱧ ᱠᱩᱞᱤ ᱠᱚᱣᱟ ᱛᱟᱵᱚᱱ᱾ ᱛᱚᱵᱮ ᱱᱟᱦᱟᱜ ᱜᱟᱛᱮ ᱠᱚ, ᱱᱚᱛᱮ ᱨᱮ ᱫᱟᱹᱭ ᱛᱟᱹᱠᱤᱱ ᱞᱤᱧ ᱧᱟᱢ ᱟᱠᱟᱫ ᱠᱤᱱᱟ ᱟᱨ ᱱᱩᱠᱤᱱ ᱱᱟᱦᱟᱜ ᱠᱩᱞᱤ ᱧᱚᱜ ᱠᱤᱱᱟ ᱵᱚ᱾ ᱛᱚᱵᱮ ᱱᱟᱦᱟᱜ ᱫᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱧᱩᱛᱩᱢ? ᱢᱟᱢᱟ ᱱᱟᱭᱮᱠ᱾ ᱟᱨ ᱚᱠᱟ ᱠᱷᱚᱱ ᱵᱤᱱ ᱦᱮᱡ ᱟᱠᱟᱱᱟ? ᱟᱞᱮ ᱫᱚ ବାଲିଚୁଆଁ ᱛᱮᱞᱮ ᱦᱮᱡ ᱟᱠᱟᱱᱟ ᱵᱚᱫᱷᱩᱵᱮᱲᱟ ᱨᱮ᱾ ଆଜି ଏଇ ନାଚ ହଉଛି, ମତେ ବହୁତ ଭଲ ଲାଗୁଛି ଏଇଠି ଆସିକି। ମୁଁ ପ୍ରଥମ ଥର ଦେଖୁଛି, ସେଥିପାଇଁ ଭଲ ଲାଗୁଛି। ଆଉ ଆଗକୁ ଯଦି କୋଉଠି ହବ, ଏମିତି ଦେଖିବାକୁ ଆସିବୁ। ଏଇଠି ବି ଆସିବୁ, ଦେଖିବାକୁ ବହୁତ ଖୁସି ଲାଗୁଛି। ନମସ୍କାର। ᱴᱷᱤᱠ ᱜᱮᱭᱟ ᱫᱟᱹᱭ ᱛᱤᱠᱤᱱ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚᱵᱮ ᱜᱟᱛᱮ ᱠᱚ, ᱱᱚᱜᱼᱚᱭ ᱱᱚᱝᱠᱟ ᱯᱩᱨᱟᱹ ᱡᱳᱨᱥᱳᱨ ᱥᱟᱹᱨᱫᱤ ᱮᱱᱮᱡ ᱪᱟᱹᱞᱩ ᱟᱠᱟᱱᱟ, ᱰᱟᱹᱵᱩᱞ ᱮᱱᱮᱡ᱾ ᱟᱨ ᱵᱷᱤᱲ ᱠᱚᱦᱚᱸ ᱯᱮ ᱧᱮᱞ ᱫᱟᱲᱮᱭᱟᱜ ᱠᱟᱱᱟ, ᱵᱷᱤᱲ ᱫᱚ ᱟᱹᱰᱤ ᱱᱚᱰᱮ ᱡᱟᱭᱜᱟ ᱦᱤᱥᱟᱹᱵ ᱛᱮᱫᱚ ᱵᱷᱤᱲ ᱟᱠᱟᱱ ᱜᱮᱭᱟ ᱠᱚ ᱱᱟᱦᱟᱜ᱾ ᱟᱨ ᱱᱤᱛᱚᱜ ᱢᱟ ᱯᱩᱨᱟᱹ ᱚᱱᱠᱟ ᱵᱟᱹᱭ ᱵᱟᱹᱭ ᱛᱮ ᱯᱩᱨᱟᱹ ᱠᱚ ᱵᱷᱤᱲ ᱤᱫᱤᱜ ᱠᱟᱱᱟ, ᱮᱱᱮᱡ ᱠᱚ ᱦᱮᱡ ᱤᱫᱤᱜ ᱠᱟᱱᱟ ᱠᱚ ᱯᱮᱲᱟ ᱠᱚ, ᱡᱮᱦᱮᱛᱩ ᱱᱤᱛᱚᱜ ᱱᱟᱦᱟᱜ ᱥᱟᱹᱨᱫᱤ ᱮᱱᱮᱡ ᱦᱩᱭᱩᱜ ᱠᱟᱱᱟ᱾ ᱛᱚᱵᱮ ᱜᱟᱛᱮ ᱠᱚᱯᱮ ᱧᱮᱞ ᱫᱟᱲᱮᱭᱟᱜ ᱠᱟᱱᱟ, ᱱᱤᱛᱚᱜ ᱱᱚᱜᱼᱚ ᱱᱚᱝᱠᱟ ᱮᱱᱮᱡ ᱥᱮᱨᱮᱧ ᱯᱩᱨᱟᱹ ᱡᱳᱨᱥᱳᱨ ᱥᱟᱹᱨᱫᱤ ᱪᱟᱹᱞᱩ ᱟᱠᱟᱱᱟ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱰᱮ ᱦᱮᱡ ᱠᱟᱛᱮ, ᱡᱮᱦᱮᱛᱩ ᱚᱱᱠᱟ ᱜᱮ ᱱᱟᱦᱟᱜ ᱧᱮᱞ ᱯᱮ, ᱱᱚᱜᱼᱚᱭ ᱟᱹᱰᱤ ᱥᱚᱠᱛᱚ ᱠᱚ ᱵᱷᱤᱲ ᱟᱠᱟᱱᱟ᱾ ᱛᱚᱵᱮ ᱫᱮᱞᱟ ᱱᱟᱦᱟᱜ ᱚᱱᱟ ᱢᱟᱲᱟᱝ ᱨᱮ ᱰᱨᱳᱱ ᱵᱷᱤᱭᱩᱧ ᱫᱮᱠᱷᱟᱣ ᱟᱵᱚᱱ ᱠᱟᱱᱟ᱾ ᱱᱤᱭᱟᱹ ᱠᱟᱱᱟ, ᱪᱚᱞᱚ, ᱵᱟᱣᱩᱱᱰᱟᱨᱤ ᱨᱮ ᱛᱟᱦᱮᱱ ᱢᱮ ᱛᱟᱵᱚᱱ᱾ ᱵᱟᱠᱚ ᱧᱮᱞᱚᱜᱚᱜᱼᱟ, ᱵᱟᱠᱚ ᱧᱮᱞᱚᱜᱚᱜᱼᱟ᱾ ᱫᱟᱹᱭ ᱛᱟᱹᱠᱤᱱ ᱞᱤᱧ ᱧᱟᱢ ᱟᱠᱟᱫ ᱠᱤᱱᱟ, ᱱᱩᱠᱤᱱ ᱦᱟᱸᱜ ᱵᱚᱱ ᱠᱩᱞᱤ ᱧᱚᱜ ᱠᱤᱱᱟ᱾ ᱛᱚᱵᱮ ᱱᱟᱦᱟᱜ ᱫᱟᱹᱭ, ᱯᱩᱭᱞᱩ ᱨᱮ ᱡᱚᱦᱟᱨ ᱜᱮ᱾ ᱦᱚᱸ᱾ ᱚᱠᱟ ᱠᱷᱚᱱ ᱵᱤᱱ ᱦᱮᱡ ᱟᱠᱟᱱᱟ? ᱵᱮᱞᱯᱟᱦᱟᱲᱤ ᱠᱷᱚᱱᱟᱜ ᱜᱮᱞᱤᱧ ᱦᱮᱡ ᱟᱠᱟᱱᱟ᱾ ᱯᱮᱲᱟ ᱚᱲᱟᱜ ᱪᱮ ᱱᱚᱝᱠᱟ? ᱵᱟᱝ, ᱟᱞᱮ ᱚᱲᱟᱜ ᱜᱮ᱾ ᱥᱩᱨ ᱜᱮᱭᱟ? ᱥᱩᱨ ᱜᱮᱭᱟ᱾ ᱟᱨ ᱟᱹᱵᱤᱱᱟᱜ ᱧᱩᱛᱩᱢ ᱫᱚ ᱱᱟᱦᱟᱜ? ᱟᱹᱞᱤᱧᱟᱜ ᱫᱚ ᱥᱚᱦᱟᱜᱤ ᱢᱟᱨᱰᱤ᱾ ᱟᱨ ᱮᱱᱮᱡ ᱜᱮᱭᱟ ᱪᱮ ᱵᱤᱱ ᱵᱟᱝ? ᱦᱳᱭ, ᱮᱱᱮᱡ ᱜᱮᱭᱟᱞᱤᱧ᱾ ᱟᱨ ᱱᱚᱰᱮ ᱮᱱᱮᱡ ᱡᱟᱦᱟᱸ ᱠᱚ ᱫᱷᱩᱨᱟᱹᱣ ᱞᱮᱱᱟ, ᱰᱟᱵᱩᱞ ᱮᱱᱮᱡ, ᱚᱱᱟᱨᱮ ᱮᱱᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱱᱚᱰᱮ ᱫᱚ ᱡᱟᱣᱜᱮ ᱱᱚᱝᱠᱟ ᱜᱮ ᱦᱩᱭᱩᱜᱼᱟ ᱪᱮ? ᱦᱚᱸ, ᱱᱚᱝᱠᱟ ᱜᱮ ᱦᱩᱭᱩᱜᱼᱟ ᱡᱟᱣ᱾ ᱛᱚᱵᱮ ᱱᱟᱦᱟᱜ ᱱᱤᱭᱟᱹ ᱜᱮ ᱱᱚᱰᱮ ᱫᱚ ᱯᱷᱟᱥᱴ ᱴᱟᱭᱤᱢ ᱪᱮ ᱟᱨᱦᱚᱸ ᱱᱚᱝᱠᱟ ᱜᱮ ᱱᱟᱦᱟᱜ ᱢᱟᱲᱟᱝ ᱦᱚᱸᱵᱤᱱ ᱦᱮᱡ ᱞᱮᱱᱟ? ᱢᱟᱲᱟᱝ ᱦᱚᱸ ᱜᱮᱞᱤᱧ ᱦᱮᱡ ᱟᱠᱟᱱᱟ᱾ ᱢᱟᱲᱟᱝ ᱦᱚᱸᱵᱤᱱ ᱦᱮᱡ ᱞᱮᱱᱟ? ᱦᱚᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚᱵᱮ ᱜᱟᱛᱮ ᱠᱚ, ᱫᱟᱹᱭ ᱛᱟᱹᱠᱤᱱ ᱠᱤᱱ ᱞᱟᱹᱭ ᱟᱸᱡᱚᱢᱟᱫ ᱵᱚᱱᱟ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱹᱠᱤᱱ ᱦᱚᱸ ᱟᱹᱰᱤ ᱨᱟᱹᱥᱠᱟᱹ ᱠᱤᱱ ᱵᱩᱡᱷᱟᱹᱣᱮᱫᱼᱟ᱾ ᱛᱚᱵᱮ ᱫᱮᱞᱟ ᱟᱨᱦᱚᱸ ᱚᱱᱠᱟ ᱜᱮ ᱱᱟᱦᱟᱜ ᱞᱟᱦᱟ ᱥᱮᱫ ᱵᱚ ᱪᱟᱞᱟᱜᱼᱟ᱾ ᱛᱚᱵᱮ ᱱᱟᱦᱟᱜ ᱫᱟᱹᱭ, ᱯᱩᱭᱞᱩ ᱨᱮ ᱡᱚᱦᱟᱨ ᱜᱮ᱾ ᱦᱮᱸ? ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱢᱤᱱᱚᱛᱤ ᱯᱩᱨᱛᱤ᱾ ᱟᱨ ᱟᱹᱛᱩ ᱫᱚ? ᱵᱷᱟᱫᱩᱣᱟᱹ᱾ ᱱᱚᱰᱮ ᱜᱮ ᱟᱹᱛᱩ ᱫᱚ? ᱦᱳᱭ, ᱱᱚᱰᱮ ᱜᱮ ᱟᱹᱛᱩ ᱫᱚ᱾ ᱟᱨ ᱱᱟᱦᱟᱜ ᱢᱟ ᱯᱟᱛᱟ ᱮᱱᱮᱡ ᱦᱩᱭᱩᱜ ᱠᱟᱱᱟ, ᱱᱚᱝᱠᱟ ᱚᱠᱟ ᱠᱚᱨᱮ ᱵᱤᱱ ᱮᱱᱮᱡ ᱞᱮᱫᱼᱟ ᱪᱮ ᱵᱟᱝᱟ ᱱᱚᱰᱮ ᱜᱮ ᱯᱷᱟᱥᱴ ᱵᱤᱱ? ᱵᱟᱝᱟ, ᱜᱚᱴᱟ ᱨᱮᱜᱮ ᱞᱮ ᱮᱱᱮᱡ ᱟᱠᱟᱜᱼᱟ᱾ ᱛᱚᱵᱮ ᱱᱟᱦᱟᱜ ᱫᱚ ᱡᱟᱦᱟᱸ ᱱᱚᱣᱟ ᱯᱟᱛᱟ ᱮᱱᱮᱡ ᱦᱩᱭᱩᱜ ᱠᱟᱱᱟ, ᱱᱚᱣᱟ ᱵᱤᱥᱚᱭ ᱛᱮ ᱠᱤᱪᱷᱩ ᱵᱤᱱ ᱞᱟᱹᱭ ᱧᱚᱜᱟ, ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱞᱤᱧ ᱫᱚ ᱤᱥᱩ ᱯᱩᱨᱟᱹ ᱨᱟᱥᱟ ᱞᱤᱧ ᱟᱴᱠᱟᱨ ᱠᱮᱫᱟ᱾ ᱢᱟᱱᱮ ᱡᱟᱣ ᱡᱟᱣ ᱥᱤᱨᱢᱮ ᱛᱚ ᱱᱮᱱᱟ ᱥᱤᱨᱢᱮ ᱯᱩᱨᱟᱹ ᱠᱚ ᱵᱷᱤᱲ ᱠᱟᱱᱟ, ᱪᱮᱫ ᱮᱱᱟ ᱢᱮᱱᱛᱮ ᱨᱟᱥᱟ ᱟᱴᱠᱟᱨᱚᱜ ᱛᱟᱱᱟ᱾ ᱟᱨ ᱟᱹᱵᱤᱱ ᱫᱚ ᱫᱟᱹᱭ? ᱟᱹᱞᱤᱧ ᱦᱚᱸ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱹᱵᱤᱱ ᱦᱚᱸ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚᱵᱮ ᱜᱟᱛᱮ ᱠᱚ, ᱫᱟᱹᱭ ᱛᱟᱹᱠᱤᱱ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚᱵᱮ ᱱᱟᱦᱟᱜ ᱱᱚᱝᱠᱟ ᱜᱮ ᱡᱩᱫᱤ ᱟᱠᱚ ᱠᱚ ᱦᱮᱡ ᱟᱠᱟᱱ ᱜᱮᱭᱟ, ᱱᱚᱝᱠᱟ ᱜᱮ ᱤᱱᱡᱚᱭ ᱢᱟ ᱛᱟᱵᱚ, ᱮᱱᱮᱡ ᱥᱮᱨᱮᱧ ᱦᱤᱡᱩᱜ ᱢᱟ ᱱᱚᱝᱠᱟ ᱜᱮ ᱱᱟᱦᱟᱜ ᱟᱨᱦᱚᱸ᱾ ᱛᱚᱵᱮ ᱫᱮᱞᱟ ᱟᱨᱦᱚᱸ ᱱᱚᱰᱮ ᱫᱟᱫᱟ ᱛᱟᱹᱠᱤᱱ ᱞᱤᱧ ᱧᱟᱢ ᱟᱠᱟᱫ ᱠᱤᱱᱟ, ᱱᱚᱣᱟ ᱟᱹᱛᱩ ᱨᱮᱱ ᱡᱟᱦᱟᱸ ᱜᱮ ᱠᱚᱢᱤᱴᱤ ᱠᱟᱱᱟ ᱱᱟᱦᱟᱜ ᱠᱤᱱ, ᱟᱨ ᱩᱱᱠᱤᱱ ᱱᱟᱦᱟᱜ ᱱᱚᱣᱟ ᱰᱟᱵᱩᱞ ᱮᱱᱮᱡ ᱯᱟᱛᱟ ᱵᱤᱥᱚᱭ ᱛᱮ ᱱᱟᱦᱟᱜ ᱠᱤᱱ ᱞᱟᱹᱭ ᱧᱚᱜᱼᱟ ᱠᱷᱟᱴᱚ ᱢᱟᱪᱷᱟ ᱛᱮ᱾ ᱛᱚᱵᱮ ᱱᱟᱦᱟᱜ ᱫᱟᱫᱟ᱾ ᱚᱱᱟ ᱵᱷᱟᱫᱩ ᱜᱨᱟᱢ ᱠᱟᱱᱟ ᱛᱟᱵᱚᱱ ᱱᱟᱦᱟᱜ ᱵᱤᱡᱮᱛᱟᱲᱟ ᱵᱞᱚᱠ ᱨᱮᱱᱟᱝ᱾ ᱱᱚᱣᱟ ᱟᱞᱮ ᱯᱨᱚᱛᱮᱠ ᱵᱚᱨᱥᱚ 12-13 ᱟᱞᱮᱭᱟᱜ ᱢᱤᱫᱴᱟᱝ ᱟᱭᱳᱡᱚᱱ ᱢᱮᱱᱟᱜᱼᱟ᱾ ᱱᱚᱣᱟ ᱦᱩᱭᱩᱜ ᱠᱟᱱᱟ ᱟᱞᱮ ᱫᱚ BJYC club ᱯᱟᱦᱴᱟ ᱠᱷᱚᱱ ᱱᱚᱣᱟ ᱟᱞᱮ ᱫᱚ ᱡᱟᱛᱨᱟ ᱢᱤᱫᱴᱟᱝ ᱟᱨ ᱢᱤᱫᱴᱟᱝ ᱱᱚᱣᱟ ᱰᱷᱟᱵᱩᱞ ᱯᱟᱛᱟ ᱞᱮ ᱫᱚᱦᱚ ᱟᱠᱟᱫᱼᱟ᱾ ᱟᱨ ᱱᱤᱭᱟᱹ ᱠᱚ ᱟᱯᱮ ᱠᱚ ᱦᱤᱡᱩᱜ ᱵᱟᱲᱟ ᱠᱟᱛᱮ ᱟᱞᱮ ᱟᱹᱰᱤ ᱟᱹᱰᱤ ᱥᱟᱨᱦᱟᱣ ᱟᱯᱮ ᱪᱮᱛᱟᱱ ᱨᱮ᱾ ᱟᱨ ᱱᱤᱭᱟᱹ ᱦᱚᱸ ᱯᱨᱚᱛᱮᱠ ᱵᱚᱨᱥᱚ ᱜᱮ ᱱᱚᱝᱠᱟ ᱟᱯᱮ ᱦᱚᱸ ᱠᱟᱹᱴᱤᱡ ᱩᱛᱥᱟᱦᱚ ᱮᱢ ᱧᱚᱜ ᱟᱞᱮ ᱯᱮ᱾ ᱟᱨ ᱡᱚᱛᱚ ᱦᱚᱲ ᱜᱮᱵᱚ ᱮᱱᱮᱡ ᱥᱮᱨᱮᱧ ᱨᱟᱹᱥᱠᱟᱹᱭᱟᱵᱚ ᱱᱚᱣᱟ᱾ ᱟᱨ ᱱᱟᱭᱤᱴ ᱯᱨᱳᱜᱨᱟᱢ ᱡᱟᱛᱨᱟ ᱰᱨᱟᱢᱟ ᱢᱮᱱᱟᱜᱼᱟ, ᱰᱨᱟᱢᱟ ᱠᱚᱢᱯᱤᱴᱤᱥᱚᱱ᱾ ᱚᱱᱟ ᱦᱤᱥᱟᱹᱵ ᱛᱮ ᱟᱯᱮ ᱟᱹᱰᱤ ᱥᱟᱺᱜᱤᱧ ᱥᱟᱺᱜᱤᱧ ᱠᱷᱚᱱ ᱯᱮ ᱦᱮᱡ ᱟᱠᱟᱱ ᱠᱷᱟᱹᱛᱤᱨ ᱛᱮ ᱱᱚᱣᱟ ᱦᱚᱸ ᱟᱹᱰᱤ ᱟᱹᱰᱤ ᱥᱟᱨᱦᱟᱣ ᱟᱯᱮ ᱵᱟᱠᱷᱨᱟ ᱦᱚᱸ᱾ ᱟᱨ ᱱᱚᱜᱼᱚ ᱱᱚᱝᱠᱟ ᱜᱮ ᱟᱵᱚ ᱯᱨᱚᱛᱮᱠ ᱵᱚᱨᱥᱚ 12-13 ᱫᱚ ᱱᱚᱣᱟ ᱡᱟᱛᱨᱟ ᱟᱨ ᱰᱷᱟᱵᱩᱞ ᱛᱟᱢᱥᱟ ᱵᱟᱠᱷᱨᱟ ᱩᱛᱥᱟᱦᱤᱛ ᱟᱨ ᱟᱯᱮ ᱠᱟᱹᱴᱤᱡ ᱜᱚᱲᱚ ᱥᱚᱯᱚᱦᱚᱫ ᱮᱢ ᱧᱚᱜ ᱟᱞᱮ ᱯᱮ, ᱟᱞᱮ ᱦᱚᱸ᱾ ᱟᱹᱰᱤ ᱟᱹᱰᱤ ᱥᱟᱨᱦᱟᱣ ᱡᱮ ᱱᱚᱣᱟ ᱟᱹᱛᱩ ᱨᱮ ᱢᱤᱫᱴᱟᱝ ᱟᱭᱳᱡᱚᱱ ᱠᱚ ᱫᱟᱞᱟ ᱰᱟᱵᱩᱞ ᱯᱟᱛᱟ ᱮᱱᱮᱡ᱾ ᱟᱫᱚ ᱚᱱᱟ ᱜᱮ ᱟᱹᱰᱤ ᱞᱤᱧ ᱥᱟᱨᱦᱟᱣ ᱠᱚᱣᱟ ᱡᱮ ᱱᱮᱣᱛᱟ ᱞᱮᱫ ᱵᱚᱱᱟ ᱠᱚ ᱟᱨ ᱱᱚᱜᱼᱚᱭ ᱵᱚ ᱦᱮᱡ ᱥᱮᱴᱮᱨ ᱟᱠᱟᱱᱟ᱾ ᱟᱨ ᱟᱹᱰᱤ ᱨᱟᱹᱥᱠᱟᱹ ᱵᱩᱡᱷᱟᱹᱣᱮᱱᱟ ᱱᱚᱰᱮ ᱦᱮᱡ ᱠᱟᱛᱮ᱾ ᱟᱨ ᱱᱚᱝᱠᱟ ᱜᱮ ᱱᱟᱦᱟᱜ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱛᱷᱩᱠᱩᱢ ᱫᱚᱦᱚᱭᱮᱫᱼᱟ᱾ ᱟᱨ ᱱᱚᱝᱠᱟ ᱜᱮ ᱱᱟᱦᱟᱜ ᱪᱮᱱᱮᱞ ᱨᱮ ᱠᱚᱱᱴᱤᱱᱤᱭᱩ ᱡᱚᱲᱟᱣ ᱛᱟᱦᱮᱱ ᱢᱟ ᱛᱟᱵᱚ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱢᱟ ᱟᱨ ᱥᱟᱵᱥᱠᱨᱟᱭᱤᱵ ᱟᱞᱚ ᱦᱤᱲᱤᱧ ᱢᱮ ᱱᱟᱦᱟᱜ᱾ ᱛᱚᱵᱮ ᱱᱟᱦᱟᱜ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱱᱟᱦᱟᱜ ᱞᱤᱧ ᱟᱹᱜᱩᱭᱟ᱾ ᱛᱚᱵᱮ ᱢᱟ ᱛᱚᱵᱮ ᱥᱟᱱᱟᱢ ᱠᱚ ᱡᱚᱦᱟᱨ᱾